ᱜᱮ ᱥᱟᱱᱟᱢ ᱠᱚ, ᱛᱮᱦᱮᱧᱟᱜ ᱱᱚᱣᱟ ᱵᱷᱤᱰᱤᱭᱳ ᱨᱮ ᱯᱮ ᱥᱟᱹᱜᱩᱱ ᱫᱟᱨᱟᱢ᱾ ᱛᱮᱦᱮᱧᱟᱜ ᱵᱷᱤᱰᱤᱭᱳ ᱨᱮᱫᱚ ᱵᱚᱱ ᱧᱮᱞᱟ ᱠᱤᱪᱷᱩ ᱜᱟᱱ short answer type question and answer᱾ ᱛᱟᱦᱚᱞᱮ ᱪᱚᱞᱚ ᱠᱚᱥᱪᱮᱱ ᱥᱮᱱ ᱜᱮᱵᱚᱱ ᱢᱟᱲᱟᱝᱚᱜᱼᱟ᱾ ᱯᱳᱭᱞᱳ ᱨᱮᱱᱟᱜ ᱠᱩᱠᱞᱤ, ᱯᱟᱹᱨᱥᱤ ᱵᱤᱜᱽᱜᱟᱱ ᱞᱮᱠᱟᱛᱮ ᱯᱟᱹᱨᱥᱤ ᱨᱮᱭᱟᱜ ᱜᱩᱱ ᱪᱮ ᱦᱚᱲᱢᱚ ᱦᱟᱹᱴᱤᱧ ᱫᱚ ᱪᱮᱫ ᱪᱮᱫ ᱠᱚ? ᱛᱮᱞᱟ, ᱯᱟᱹᱨᱥᱤ ᱫᱚ ᱟᱯᱟᱫᱟᱜ ᱥᱚᱢᱯᱚᱛᱤ ᱫᱚ ᱵᱟᱝ ᱠᱟᱱᱟ᱾ ᱯᱟᱹᱨᱥᱤ ᱫᱚ ᱟᱨᱡᱟᱣ ᱥᱚᱢᱯᱚᱛᱤ ᱠᱟᱱᱟ᱾ ᱯᱟᱹᱨᱥᱤ ᱠᱟᱹᱢᱤ ᱫᱚ ᱥᱚᱢᱟᱡᱽ ᱨᱮᱭᱟᱜ ᱡᱤᱱᱤᱥ ᱠᱟᱱᱟ᱾ ᱯᱟᱹᱨᱥᱤ ᱫᱚ ᱵᱚᱱᱚᱫᱚᱞᱚᱜᱼᱟ᱾ ᱯᱟᱹᱨᱥᱤ ᱨᱮᱱᱟᱜ ᱢᱩᱪᱟᱹᱫ ᱵᱟᱹᱱᱩᱜᱼᱟ, ᱵᱚᱫᱚᱞ ᱤᱫᱤᱜᱼᱟ᱾ ᱯᱟᱹᱨᱥᱤ ᱨᱮᱭᱟᱜ ᱟᱨᱡᱟᱣ ᱫᱚ ᱟᱸᱡᱚᱢ ᱛᱮ ᱦᱩᱭᱩᱜᱼᱟ᱾ ᱯᱟᱹᱨᱥᱤ ᱫᱚ ᱚᱡᱚᱥᱨᱚ ᱨᱩᱯ ᱛᱮ ᱢᱩᱥᱠᱤᱞ ᱠᱷᱚᱱ ᱟᱞᱜᱟ ᱥᱮᱫ ᱞᱟᱦᱟ ᱤᱫᱤᱜᱼᱟ᱾ ᱯᱟᱹᱨᱥᱤ ᱫᱚ ᱡᱚᱲᱟᱣ ᱠᱷᱚᱱ ᱵᱷᱮᱜᱟᱨ ᱛᱮ ᱪᱟᱞᱟᱜᱼᱟ᱾ ᱫᱚᱥᱟᱨ ᱠᱩᱠᱞᱤ, ᱠᱟᱹᱦᱱᱤ ᱟᱨ ᱠᱷᱮᱞᱳᱸᱰ ᱨᱮ ᱪᱮᱫ ᱵᱷᱮᱜᱮᱫ ᱢᱮᱱᱟᱜᱼᱟ? ᱛᱮᱞᱟ, ᱠᱟᱹᱦᱱᱤ ᱨᱮᱫᱚ ᱠᱟᱹᱨᱤᱜᱚᱞ ᱪᱩᱨᱤᱛ ᱠᱚ ᱛᱟᱞᱟᱛᱮ ᱢᱟᱹᱱᱢᱤ ᱡᱤᱭᱚᱱ ᱨᱮᱱᱟᱜ ᱠᱟᱛᱷᱟᱭ ᱥᱚᱫᱚᱨᱟ᱾ ᱪᱩᱨᱤᱛ ᱠᱚᱫᱚ ᱢᱮᱫ ᱛᱮ ᱵᱟᱝ ᱠᱚ ᱧᱮᱞ ᱧᱟᱢᱚᱜ ᱨᱮᱦᱚᱸ ᱟᱸᱜᱚᱪ ᱧᱟᱢᱚᱜᱼᱟ᱾ ᱠᱷᱮᱞᱳᱸᱰ ᱫᱚ ᱠᱷᱮᱞᱳᱸᱰᱤᱭᱟᱹ, ᱚᱱᱚᱞᱤᱭᱟᱹ, ᱜᱟᱹᱭᱱᱟᱹᱦᱟᱨ, ᱜᱟᱹᱭᱱᱟᱹᱦᱟᱨᱤ ᱛᱟᱞᱟᱛᱮ ᱢᱟᱹᱱᱢᱤ ᱡᱤᱭᱚᱱ ᱨᱮᱱᱟᱜ ᱩᱢᱩᱞ ᱩᱫᱩᱜ ᱥᱚᱫᱚᱨᱚᱜᱼᱟ᱾ ᱵᱤᱪᱟᱹᱨᱤᱭᱟᱹ ᱫᱚ ᱧᱮᱧᱮᱞᱤᱭᱟᱹ ᱠᱚᱜᱮ᱾ ᱦᱳ ᱯᱟᱹᱨᱥᱤ ᱫᱚ ᱚᱠᱟ ᱯᱟᱹᱨᱥᱤ ᱜᱷᱟᱨᱚᱸᱡᱽ ᱨᱮᱭᱟᱜ ᱯᱟᱹᱨᱥᱤ ᱠᱟᱱᱟ? ᱱᱚᱣᱟ ᱨᱮᱱᱟᱜ ᱢᱩᱲᱩᱫ ᱵᱤᱥᱮᱥᱛᱟ ᱠᱚᱫᱚ ᱪᱮᱫ ᱪᱮᱫ ᱠᱚ? ᱛᱮᱞᱟ, ᱦᱳ ᱯᱟᱹᱨᱥᱤ ᱫᱚ ᱚᱥᱴᱨᱤᱠ ᱯᱟᱹᱨᱥᱤ ᱜᱷᱟᱨᱚᱸᱡᱽ ᱠᱷᱚᱱ ᱦᱮᱡ ᱟᱠᱟᱱᱟ᱾ ᱢᱩᱲᱩᱫ ᱵᱤᱥᱮᱥᱛᱟ ᱠᱚᱫᱚ, ᱦᱳ ᱯᱟᱹᱨᱥᱤ ᱫᱚ ᱚᱥᱞᱤᱥᱴᱚ ᱡᱳᱜᱟᱛᱛᱚᱠ ᱯᱟᱹᱨᱥᱤ ᱠᱟᱱᱟ᱾ ᱦᱳ ᱯᱟᱹᱨᱥᱤ ᱨᱮᱫᱚ ᱢᱚᱦᱟᱯᱨᱟᱱ ᱵᱚᱨᱱᱚᱫᱷᱚᱱᱤ ᱨᱮᱱᱟᱜ ᱟᱲᱟᱝ ᱵᱟᱝ ᱦᱩᱭᱩᱜᱼᱟ᱾ ᱡᱟᱱᱟᱝ ᱨᱩᱯ ᱨᱮᱭᱟᱜ ᱵᱮᱱᱟᱣ ᱫᱷᱟᱨᱟ ᱫᱚ ᱵᱟᱝ ᱟᱹᱨᱩ ᱯᱷᱮᱨᱟᱣᱚᱜᱼᱟ᱾ ᱯᱩᱱ ᱨᱮᱭᱟᱜ ᱠᱩᱠᱞᱤ, ᱠᱷᱟᱲᱭᱟ ᱯᱟᱹᱨᱥᱤ ᱫᱚ ᱚᱠᱟ ᱯᱟᱹᱨᱥᱤ ᱜᱷᱟᱨᱚᱸᱡᱽ ᱨᱮᱭᱟᱜ ᱠᱟᱱᱟ? ᱯᱟᱹᱨᱥᱤ ᱨᱮᱭᱟᱜ ᱜᱩᱱᱟᱹᱱ ᱵᱤᱥᱮᱥᱛᱟ ᱠᱟᱛᱷᱟ ᱠᱚ ᱚᱞ ᱢᱮ᱾ ᱛᱮᱞᱟ, ᱠᱷᱟᱲᱭᱟ ᱯᱟᱹᱨᱥᱤ ᱫᱚ ᱚᱥᱴᱨᱤᱠ ᱯᱟᱹᱨᱥᱤ ᱜᱷᱟᱨᱚᱸᱡᱽ ᱨᱮᱭᱟᱜ ᱠᱟᱱᱟ᱾ ᱵᱤᱥᱮᱥᱛᱟ ᱠᱚᱫᱚ ᱦᱩᱭᱩᱜ ᱠᱟᱱᱟ, ᱠᱷᱟᱲᱭᱟ ᱯᱟᱹᱨᱥᱤ ᱫᱚ ᱜᱞᱳᱴᱮᱞ ᱪᱮᱠ ᱥᱮᱞᱮᱫ ᱟᱱᱟᱜ ᱯᱟᱹᱨᱥᱤ ᱠᱟᱱᱟ᱾ ᱠᱷᱟᱲᱭᱟ ᱯᱟᱹᱨᱥᱤ ᱫᱚ ᱠᱟᱱᱣᱟ ᱥᱚᱨᱮᱥᱟᱱ ᱯᱟᱹᱨᱥᱤ ᱠᱟᱱᱟ᱾ ᱠᱷᱟᱲᱭᱟ ᱯᱟᱹᱨᱥᱤ ᱨᱮ ᱡᱟᱱᱟᱝ ᱨᱩ ᱵᱚᱫᱚᱞ ᱨᱮᱱ ᱨᱮ ᱦᱚᱸ ᱟᱹᱭᱟᱹᱛ ᱨᱮᱭᱟᱜ ᱵᱮᱵᱮᱱᱟᱣ ᱫᱷᱟᱨᱟ ᱫᱚ ᱵᱟᱝ ᱟᱹᱨᱩᱜᱼᱟ᱾ ᱠᱷᱟᱲᱭᱟ ᱯᱟᱹᱨᱥᱤ ᱦᱚᱸ ᱡᱚᱛᱚᱡ ᱥᱚᱨᱮᱥᱟᱱ ᱯᱟᱹᱨᱥᱤ ᱠᱟᱱᱟ᱾ ᱢᱚᱬᱮ ᱨᱮᱱᱟᱜ ᱠᱩᱠᱞᱤ, ᱢᱩᱱᱰᱟᱨᱤ ᱯᱟᱹᱨᱥᱤ ᱫᱚ ᱚᱠᱟ ᱯᱟᱹᱨᱥᱤ ᱜᱷᱟᱨᱚᱸᱡᱽ ᱨᱮᱭᱟᱜ ᱯᱟᱹᱨᱥᱤ ᱠᱟᱱᱟ? ᱛᱮᱞᱟ, ᱢᱩᱱᱰᱟᱨᱤ ᱯᱟᱹᱨᱥᱤ ᱫᱚ ᱚᱥᱴᱨᱤᱠ ᱟᱨ ᱵᱟᱝ ᱟᱜᱽᱱᱮᱭᱚ ᱯᱟᱹᱨᱥᱤ ᱜᱷᱟᱨᱚᱸᱡᱽ ᱨᱮᱭᱟᱜ ᱠᱟᱱᱟ᱾ ᱩᱱᱠᱩ ᱨᱚᱨᱚᱲ ᱦᱚᱲᱟᱜ ᱴᱚᱴᱷᱟ ᱫᱚ ᱠᱷᱩᱴᱤ, ᱨᱟᱸᱪᱤ, ᱛᱟᱢᱟᱲ, ᱵᱩᱱᱰᱩ ᱮᱢᱟᱱ᱾ ᱯᱚᱪᱷᱤᱢ ᱵᱟᱝᱞᱟ ᱨᱮᱫᱚ ᱢᱮᱫᱽᱱᱤᱯᱩᱨ, ᱵᱟᱸᱠᱩᱲᱟ, ᱯᱩᱨᱩᱞᱤᱭᱟᱹ ᱡᱤᱞᱟ ᱟᱨ ᱩᱲᱤᱥᱥᱟ, ᱟᱥᱟᱢ ᱯᱚᱱᱚᱛ ᱨᱮᱦᱚᱸ ᱢᱮᱱᱟᱜ ᱠᱚᱣᱟ᱾ ᱛᱩᱨᱩᱭ ᱨᱮᱭᱟᱜ ᱠᱩᱠᱞᱤ, ᱥᱟᱱᱛᱟᱲᱤ ᱦᱚᱲ ᱠᱟᱛᱷᱟ ᱨᱮᱱᱟᱜ ᱮᱛᱚᱦᱚᱵ ᱫᱚ ᱛᱤᱥ ᱠᱷᱚᱱ ᱮᱦᱚᱵ ᱟᱠᱟᱱᱟ? ᱛᱮᱞᱟ, ᱢᱚᱫᱽᱫᱷᱚᱠᱟᱞ ᱪᱮ ᱠᱷᱮᱨᱣᱟᱲ ᱚᱵᱚᱛᱟᱨ ᱨᱮᱜᱮ ᱮᱦᱚᱵ ᱟᱠᱟᱱᱟ, ᱢᱮᱱᱮᱠ 1854 ᱥᱟᱞ ᱠᱷᱚᱱᱟᱜ ᱥᱟᱱᱛᱟᱲ ᱠᱚ ᱥᱤᱠᱷᱱᱟᱹᱛ ᱧᱟᱢ ᱠᱟᱛᱮ ᱥᱟᱱᱛᱟᱲᱤ ᱥᱟᱦᱤᱛᱛᱚ ᱥᱟᱶᱦᱮᱫ ᱠᱟᱞ ᱟᱹᱰᱤ ᱨᱚᱠᱚᱢ ᱠᱟᱛᱷᱟ ᱠᱟᱹᱦᱱᱤ ᱠᱚ ᱛᱩᱢᱟᱹᱞ ᱠᱟᱛᱮ ᱪᱷᱟᱯᱟ ᱥᱚᱫᱚᱨ ᱟᱠᱟᱫᱟ᱾ 1943 ᱥᱟᱞ ᱨᱮ ᱢᱚᱝᱜᱚᱞ ᱥᱚᱨᱮᱱᱟᱜ ᱡᱚᱢᱥᱤᱢ ᱵᱤᱱᱛᱤ, ᱨᱟᱢᱪᱚᱸᱫᱽᱨᱚ ᱢᱩᱨᱢᱩᱣᱟᱜ ᱛᱮᱛᱮᱫ ᱛᱩᱢᱟᱹᱞ, 1981 ᱥᱟᱞ᱾ ᱱᱚᱝᱠᱟ ᱜᱮ ᱟᱭᱢᱟ ᱚᱱᱚᱞᱤᱭᱟᱹ ᱠᱚ ᱚᱞ ᱤᱫᱤᱭᱮᱫᱟ᱾ 7 ᱨᱮᱭᱟᱜ ᱠᱩᱠᱞᱤ, ᱥᱟᱱᱛᱟᱲᱤ ᱦᱚᱲ ᱥᱮᱨᱮᱧ ᱨᱮᱱᱟᱜ ᱪᱮᱫ ᱪᱮᱫ ᱜᱩᱱ ᱠᱚ ᱢᱮᱱᱟᱜᱼᱟ? ᱛᱮᱞᱟ, ᱚᱛᱛᱟᱱᱩᱯᱨᱟᱥ ᱨᱮᱱᱟᱜ ᱴᱷᱟᱶ ᱥᱚᱢᱟᱱ ᱟᱹᱲᱟᱹ ᱨᱮᱱᱟᱜ ᱵᱮᱵᱷᱟᱨ᱾ ᱜᱟᱯᱟᱞᱢᱟᱨᱟᱣ ᱛᱮ ᱯᱩᱱᱚᱨᱚᱠᱛᱤ᱾ ᱫᱤᱱᱟᱹᱢ ᱵᱮᱵᱷᱟᱨᱚᱜ ᱠᱟᱱ ᱡᱤᱱᱤᱥ ᱠᱚᱫᱚ ᱥᱚᱱᱟ, ᱨᱩᱯᱟᱹ ᱮᱢᱟᱱ ᱛᱮᱱᱟᱜ᱾ 3, 5, 7 ᱮᱢᱟᱱ ᱮᱞᱠᱷᱟ ᱛᱮ ᱜᱷᱟᱹᱲᱤ ᱜᱷᱟᱹᱲᱤ ᱵᱮᱵᱷᱟᱨ᱾ 8 ᱨᱮᱱᱟᱜ ᱠᱩᱠᱞᱤ, ᱥᱟᱱᱛᱟᱲᱤ ᱥᱟᱶᱦᱮᱫ ᱨᱮᱱᱟᱜ ᱱᱟᱜᱟᱢ ᱨᱮ ᱥᱟᱢᱟᱱᱚᱢ ᱡᱩᱜᱽ ᱥᱮ ᱜᱳᱞᱰᱮᱱ ᱮᱡᱽ ᱫᱚ ᱚᱠᱟ ᱱᱟᱝ ᱠᱚ ᱢᱮᱛᱟᱜ ᱠᱟᱱᱟ ᱟᱨ ᱪᱮᱫᱟᱜ? ᱛᱮᱞᱟ, ᱚᱱᱚᱞᱤᱭᱟᱹ ᱥᱟᱨᱚᱫᱟ ᱯᱨᱚᱥᱟᱫᱽ ᱠᱤᱥᱠᱩ ᱩᱭᱦᱟᱹᱨ ᱫᱤᱥᱟᱹᱛᱮ ᱟᱨ ᱚᱞ ᱯᱚᱛᱚᱵ ᱡᱩᱰᱟᱹᱥᱤ ᱚᱱᱚᱞ ᱢᱟᱞᱟ ᱟᱭᱢᱟ ᱥᱟᱱᱛᱟᱲᱤ ᱜᱟᱹᱠᱷᱩᱲᱤᱭᱟᱹ ᱠᱚᱣᱟᱜ ᱫᱤᱥ ᱦᱩᱫᱤᱥ ᱛᱮ ᱥᱟᱱᱛᱟᱲᱤ ᱥᱟᱶᱦᱮᱫ ᱨᱮᱱᱟᱜ ᱥᱟᱢᱟᱱᱚᱢ ᱡᱩᱜᱽ ᱫᱚ 1925 ᱠᱷᱚᱱ 1936 ᱥᱟᱞ ᱦᱟᱹᱵᱤᱡ ᱨᱮᱭᱟᱜ ᱥᱟᱶᱦᱮᱫ ᱠᱚ ᱢᱮᱛᱟᱜ ᱠᱟᱱᱟ, ᱪᱮᱫᱟᱜ ᱥᱮ ᱱᱚᱣᱟ ᱡᱩᱜᱽ ᱨᱮᱜᱮ ᱜᱩᱨᱩ ᱜᱚᱢᱠᱮ ᱦᱚᱲ ᱥᱮᱨᱮᱧ ᱟᱨ ᱚᱞᱪᱤᱠᱤ ᱯᱟᱥᱱᱟᱣ ᱞᱮᱫᱟᱭ᱾ ᱵᱷᱤᱢᱯᱩᱨ ᱦᱟᱭ ᱥᱠᱩᱞ ᱛᱷᱟᱯᱚᱱ, 1927 ᱨᱮ ᱪᱟᱨᱩ ᱪᱚᱱᱫᱽᱨᱚᱣᱟᱜ ᱵᱟᱦᱟ ᱥᱮᱨᱮᱧ, ᱯᱟᱹᱣᱩᱞ ᱡᱩᱡᱷᱟᱹᱨ ᱥᱚᱨᱮᱱᱟᱜ ᱵᱟᱦᱟ ᱰᱟᱹᱣᱨᱟᱹ ᱮᱢᱟᱱ ᱠᱚᱣᱟᱜ ᱡᱩᱣᱟᱹᱱ ᱩᱢᱮᱨ ᱛᱟᱦᱮᱸ ᱠᱟᱱᱟ᱾ 9 ᱨᱮᱭᱟᱜ ᱠᱩᱠᱞᱤ, ᱜᱟᱢᱟᱢ ᱪᱮ ᱩᱯᱚᱱᱱᱟᱥ ᱥᱮ ᱱᱚᱵᱮᱞ ᱫᱚ ᱚᱠᱟ ᱠᱚ ᱢᱮᱛᱟᱜ ᱠᱟᱱᱟ? ᱛᱮᱞᱟ, ᱡᱟᱦᱟᱱᱟᱜ ᱫᱚᱨᱥᱚᱱ ᱜᱮ ᱡᱚᱛᱷᱟᱛ ᱨᱩᱯ ᱛᱮ ᱥᱟᱶᱦᱮᱫ ᱨᱮᱭᱟᱜ ᱯᱟᱹᱨᱥᱤ ᱛᱟᱞᱟᱛᱮ ᱥᱟᱢᱟᱝ ᱜᱮ ᱜᱟᱢᱟᱢ ᱠᱚ ᱢᱮᱛᱟᱜ ᱠᱟᱱᱟ᱾ ᱜᱟᱢᱟᱢ ᱫᱚ ᱢᱟᱹᱱᱢᱤ ᱡᱤᱭᱚᱱ ᱨᱮᱭᱟᱜ ᱥᱟᱹᱨᱤᱭᱟᱱᱟᱜ ᱩᱭᱦᱟᱹᱨ ᱠᱟᱹᱦᱱᱤ ᱠᱟᱱᱟ᱾ ᱟᱭᱢᱟ ᱚᱱᱚᱞᱤᱭᱟᱹ ᱡᱩᱫᱟᱹ ᱡᱩᱫᱟᱹ ᱠᱚ ᱨᱚᱲ ᱟᱠᱟᱫᱟ᱾ ᱯᱨᱮᱢᱪᱟᱸᱫᱽ ᱟᱜ ᱵᱤᱪᱟᱹᱨ ᱞᱮᱠᱟᱛᱮ ᱜᱟᱢᱟᱢ ᱫᱚ ᱢᱟᱱᱣᱟ ᱡᱤᱭᱚᱱ ᱨᱮᱭᱟᱜ ᱪᱤᱛᱟᱹᱨ ᱥᱩᱢᱩᱝ ᱜᱮ ᱵᱩᱡᱷᱟᱹᱜᱼᱟ᱾ ᱪᱩᱨᱤᱛ ᱨᱮᱭᱟᱜ ᱜᱩᱱ ᱠᱚ ᱯᱩᱥᱴᱟᱹ ᱵᱟᱰᱟᱭ ᱨᱮᱭᱟᱜ ᱮᱱᱮᱢ ᱟᱨ ᱩᱱᱠᱩᱣᱟᱜ ᱵᱷᱤᱛᱤᱨ ᱠᱟᱛᱷᱟ ᱥᱚᱫᱚᱨ ᱜᱮ ᱜᱟᱢᱟᱢ ᱫᱚ᱾ 10 ᱨᱮᱱᱟᱜ ᱠᱩᱠᱞᱤ, ᱵᱤᱪᱟᱹᱨ ᱠᱟᱹᱦᱱᱤ ᱨᱮ ᱚᱱᱚᱞᱤᱭᱟᱹ ᱥᱟᱶᱛᱟ ᱨᱮᱭᱟᱜ ᱚᱠᱟ ᱯᱟᱦᱴᱟᱭ ᱩᱫᱩᱜ ᱥᱚᱫᱚᱨ ᱟᱠᱟᱫᱟ? ᱛᱮᱞᱟ, ᱵᱤᱪᱟᱹᱨ ᱠᱟᱹᱦᱱᱤ ᱨᱮ ᱚᱱᱚᱞᱤᱭᱟᱹ ᱢᱟᱱᱚᱛᱟᱱ ᱟᱫᱤᱛᱛᱚ ᱢᱤᱛᱨᱚ ᱥᱟᱱᱛᱟᱲᱤ ᱥᱟᱶᱛᱟ ᱨᱮᱱᱟᱜ ᱱᱟᱦᱟᱜ ᱢᱤᱫ ᱵᱤᱪᱟᱹᱨ ᱫᱷᱟᱨᱟ ᱨᱮᱭᱟᱜ ᱪᱤᱛᱟᱹᱨ ᱥᱟᱵ ᱨᱟᱠᱟᱵ ᱟᱠᱟᱫᱟ᱾ ᱯᱟᱹᱦᱤᱞ ᱫᱚ ᱦᱟᱯᱲᱟᱢ ᱠᱚ ᱥᱟᱶᱛᱟ ᱨᱮ ᱡᱟᱦᱟᱱ ᱠᱟᱹᱭ ᱦᱩᱭ ᱞᱮᱱᱠᱷᱟᱱ ᱚᱱᱟ ᱫᱚ ᱟᱛᱳ ᱢᱟᱹᱡᱷᱤᱭᱟᱜ ᱟᱹᱭᱩᱨ ᱛᱮᱜᱮ ᱵᱤᱪᱟᱹᱨ ᱜᱚᱴᱟᱭ ᱛᱟᱦᱮᱸᱫ ᱟᱨ ᱠᱟᱹᱭᱫᱤ ᱫᱚ ᱠᱟᱹᱭ ᱜᱩᱱᱦᱟᱹ ᱞᱮᱠᱟᱛᱮ ᱰᱟᱸᱰᱚᱢᱚᱜ ᱨᱮᱭᱟᱜ ᱦᱚᱨᱟ ᱛᱟᱦᱮᱸ ᱠᱟᱱᱟ᱾ ᱱᱟᱦᱟᱜ ᱵᱤᱪᱟᱹᱨ ᱫᱷᱟᱨᱟ ᱫᱚ ᱢᱤᱫ ᱞᱮᱠᱟᱱ ᱥᱤᱵᱩᱰᱤᱭᱟᱹ ᱠᱚᱣᱟᱜ ᱞᱟᱞᱚᱪ ᱜᱟᱛᱟᱞ ᱨᱮ ᱯᱟᱲᱟᱣ ᱟᱠᱟᱱᱟ᱾ ᱚᱱᱟ ᱛᱮᱜᱮ ᱦᱚᱲᱟᱜ ᱵᱤᱪᱟᱹᱨ ᱟᱹᱨᱤ ᱪᱮᱛᱟᱱ ᱦᱚᱸ ᱦᱤᱫᱤᱡ ᱦᱮᱡ ᱟᱠᱟᱱᱟ᱾ ᱚᱱᱟ ᱛᱮᱜᱮ ᱢᱟᱹᱡᱷᱤ ᱵᱤᱪᱟᱹᱨ ᱦᱚᱸ ᱢᱤᱫ ᱞᱮᱠᱟᱱ ᱪᱩᱯᱩᱫ ᱠᱟᱹᱣᱰᱤ ᱯᱟᱹᱣᱨᱟᱹ ᱛᱮ ᱵᱩᱞ ᱟᱠᱟᱱᱟ ᱠᱚ᱾ ᱵᱷᱤᱰᱤᱭᱳ ᱫᱚ ᱱᱚᱰᱮ ᱜᱮ ᱢᱩᱪᱟᱹᱫ ᱮᱱᱟ᱾ ᱵᱷᱤᱰᱤᱭᱳ ᱢᱩᱪᱟᱹᱫ ᱦᱟᱹᱵᱤᱡ ᱧᱮᱞ ᱞᱟᱹᱜᱤᱫ ᱥᱟᱱᱟᱢ ᱠᱚᱜᱮ ᱥᱟᱭ ᱥᱟᱭ ᱥᱟᱨᱦᱟᱣ᱾ ᱱᱮᱠᱥᱴ ᱨᱮ ᱟᱨᱦᱚᱸ ᱢᱤᱫᱴᱮᱱ ᱱᱟᱣᱟ ᱵᱷᱤᱰᱤᱭᱳ ᱛᱮᱧ ᱥᱮᱴᱮᱨᱚᱜᱼᱟ᱾ ᱛᱮᱦᱮᱧ ᱫᱚ ᱱᱚᱰᱮ ᱜᱮᱧ ᱢᱩᱪᱟᱹᱫᱮᱜᱼᱟ᱾ ᱥᱟᱹᱜᱩᱱ ᱡᱚᱦᱟᱨ᱾